ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱜᱤᱫᱽᱨᱟᱹᱣᱟᱜ ᱪᱟᱹᱠᱨᱤ ᱞᱟᱹᱜᱤᱫ ᱮᱸᱜᱟ ᱦᱚᱱ ᱞᱮᱛᱟᱲ ᱜᱮ ᱩᱯᱟᱹᱥ ᱫᱷᱟᱨᱱᱟ ᱨᱮᱠᱤᱱ ᱫᱩᱲᱩᱵ ᱟᱠᱟᱱᱟ ECL colliery ᱨᱮ᱾ ᱢᱚᱱᱮ ᱵᱟᱹᱲᱤᱡ ᱮᱢ ᱵᱩᱡᱷᱟᱹᱣ ᱮᱫᱟ? ᱦᱤᱨᱤ ᱟᱹᱜᱩᱭ ᱢᱮ ᱚᱡᱚᱫᱤᱭᱟᱹ ᱩᱥᱩᱞ ᱰᱩᱝᱨᱤ ᱵᱮᱲᱟ ᱨᱟᱠᱟᱵ ᱚᱠᱛᱚ᱾ ᱥᱟᱱᱛᱟᱲᱤ ᱥᱮᱨᱮᱧ ᱠᱟᱹᱨᱤᱜᱚᱞ ᱜᱟᱭᱱᱟᱦᱟ ᱠᱚ ᱜᱚᱲᱚ ᱵᱚᱱ ᱪᱟᱞ ᱟᱠᱚ ᱢᱟ᱾ ᱨᱟᱠᱟᱵ ᱚᱠᱛᱚ᱾ ᱢᱤᱫ ᱫᱷᱟᱣ ᱵᱟᱨ ᱫᱷᱟᱣ ᱫᱚ ᱵᱟᱝᱟ, ᱯᱮ ᱯᱮ ᱫᱷᱟᱣ᱾ ᱟᱹᱣᱨᱤ ᱜᱩᱡᱩᱜ ᱦᱟᱹᱵᱤᱡ ᱵᱟᱝ ᱡᱚᱢ ᱠᱟᱛᱮ ᱫᱷᱚᱨᱱᱟ ᱥᱮ ᱟᱢᱚᱨᱚᱱ ᱚᱱᱚᱥᱚᱱᱮ ᱠᱚᱨᱟᱣ ᱠᱮᱫᱟ ᱢᱚᱝᱜᱚᱞᱤ ᱢᱟᱱᱰᱤ᱾ ᱱᱤᱭᱟᱹ ᱫᱷᱟᱣ ᱫᱚ ᱟᱡᱨᱮᱱ ᱜᱤᱫᱽᱨᱟᱹ ᱟᱛᱮ᱾ ᱮᱸᱜᱟ ᱦᱚᱱ ᱚᱱᱚᱥᱚᱱ ᱨᱮᱠᱤᱱ ᱫᱩᱲᱩᱵ ᱞᱮᱱᱟ ᱯᱩᱨᱩᱞᱤᱭᱟᱹ ᱡᱮᱞᱟ ᱨᱮᱱᱟᱜ ᱱᱤᱛᱩᱰᱤᱭᱟᱹ ᱛᱷᱟᱱᱟ ᱫᱩᱵᱮᱥᱚᱨᱤ ᱟᱛᱳ ᱨᱮᱱ ᱢᱚᱝᱜᱚᱞᱤ ᱢᱟᱱᱰᱤ ᱟᱨ ᱟᱡᱨᱮᱱ ᱦᱚᱯᱚᱱ, ECL colliery ᱨᱮ ᱪᱟᱹᱠᱨᱤ ᱧᱟᱢ ᱠᱷᱟᱹᱛᱤᱨ᱾ 15 ᱥᱮᱨᱢᱟ ᱞᱟᱦᱟ ᱯᱟᱨᱵᱮᱞᱤᱭᱟᱹ ᱠᱚᱞᱤᱭᱟᱨᱤ ᱨᱮ ECL ᱨᱮᱱ ᱜᱟᱹᱞᱤᱢ ᱠᱚ ᱫᱩᱵᱮᱥᱚᱨᱤ ᱮᱞᱟᱠᱟ ᱵᱟᱝ ᱮᱥᱮᱫ ᱥᱮ ᱠᱷᱳᱞᱟᱢᱩᱠᱷ ᱠᱚᱞᱤᱭᱟᱨᱤ ᱪᱟᱹᱞᱩ ᱞᱮᱫᱟ ᱠᱚ᱾ ᱟᱨ ᱡᱚᱢᱤ ᱦᱟᱛᱟᱣ ᱵᱚᱫᱚᱞ ᱛᱮ ᱟᱡᱨᱮᱱ ᱜᱤᱫᱽᱨᱟᱹ ᱪᱟᱹᱠᱨᱤ ᱠᱚ ᱮᱢᱟᱭᱟ ᱢᱮᱱᱛᱮ ᱠᱚ ᱢᱮᱱ ᱞᱮᱫᱟ ECL ᱜᱟᱹᱞᱤᱢ ᱠᱚ᱾ ᱢᱮᱱᱠᱷᱟᱱ ᱱᱤᱛᱚᱜ ᱦᱚᱸ ᱦᱟᱥᱟ ᱡᱚᱢᱤ ᱵᱚᱫᱚᱞ ᱛᱮ ᱪᱟᱹᱠᱨᱤ ᱵᱟᱦᱟᱞᱤ ᱥᱟᱠᱟᱢ ᱟᱹᱣᱨᱤ ᱠᱚ ᱮᱢᱟᱭᱟ᱾ ᱪᱟᱹᱠᱨᱤ ᱞᱟᱹᱜᱤᱫ ECL ᱫᱚᱯᱛᱚᱨ ᱨᱮ ᱟᱹᱰᱤ ᱫᱷᱟᱣ ᱮ ᱫᱟᱬᱟ ᱥᱮᱱ ᱟᱠᱟᱱᱟ, ᱡᱚᱛᱚ ᱵᱟᱨ ᱜᱮ ᱢᱮᱱ ᱟᱠᱟᱫᱮᱭᱟ, "ᱱᱚᱜᱼᱚᱭ ᱛᱚ ᱦᱟᱸᱜ, ᱪᱟᱹᱠᱨᱤ ᱫᱚ ᱦᱩᱭ ᱜᱚᱫᱚᱜᱼᱟ᱾" ᱵᱮᱡᱟᱨ ᱟᱹᱲᱤᱥ ᱨᱟᱹᱜᱤ ᱛᱮ ᱟᱹᱭᱫᱟᱹᱨ ᱟᱹᱫᱟᱹᱭ ᱞᱟᱹᱜᱤᱫ ᱫᱩᱲᱩᱵ ᱟᱠᱟᱱᱟᱭ ᱚᱱᱚᱥᱚᱱ ᱨᱮ᱾ ᱟᱨ ᱮᱲᱮ ᱠᱟᱛᱮ ᱦᱟᱱᱟ ᱱᱚᱣᱟ ᱢᱮᱱ ᱠᱟᱛᱮ ᱚᱱᱚᱥᱚᱱ ᱠᱚ ᱨᱟᱠᱟᱵ ᱦᱚᱪᱚ ᱟᱠᱟᱫᱮᱭᱟ᱾ ᱢᱚᱝᱜᱚᱞᱤ ᱢᱟᱱᱰᱤ ᱢᱮᱱ ᱟᱠᱟᱫᱟᱭ, 2 ᱮᱠᱚᱨ 46 ᱰᱮᱥᱤᱢᱮᱞ ᱦᱟᱥᱟ ᱡᱚᱢᱤ ᱦᱟᱛᱟᱣ ᱟᱠᱟᱫᱟᱭ ᱠᱚᱞᱤᱭᱟᱨᱤ᱾ ᱦᱟᱥᱟ ᱛᱟᱦᱮᱱ ᱠᱷᱟᱱ ᱪᱟᱥ ᱠᱟᱛᱮ ᱞᱤᱧ ᱡᱚᱢ ᱠᱮᱭᱟ᱾ ᱦᱟᱥᱟ ᱪᱟᱵᱟ ᱠᱟᱛᱮ ᱡᱚᱛᱚᱣᱟᱜ ᱞᱤᱧ ᱟᱜ ᱟᱠᱟᱫᱟ᱾ ᱜᱤᱫᱽᱨᱟᱹ ᱪᱟᱹᱠᱨᱤ ᱵᱟᱠᱚ ᱮᱢ ᱟᱠᱟᱫᱮ ᱠᱷᱟᱹᱛᱤᱨ ᱡᱚᱢ ᱵᱟᱝ ᱡᱚᱢ ᱛᱟᱨᱟ ᱡᱚᱢ ᱛᱮᱭᱟᱨᱤ᱾ ᱠᱚᱨᱳᱱᱟ ᱞᱚᱠᱰᱟᱣᱩᱱ ᱨᱮ ᱚᱲᱟᱜ ᱨᱮ ᱛᱟᱦᱮᱸ ᱛᱟᱦᱮᱸ ᱛᱮ ᱢᱚᱱᱮ ᱚᱱᱛᱚᱨ ᱠᱟᱹᱣᱞᱟᱹ ᱜᱚᱜ ᱟᱠᱟᱱᱟ᱾ ᱯᱮᱲᱟ ᱚᱲᱟᱜ, ᱯᱟᱛᱟ ᱯᱚᱨᱚᱵᱽ, ᱵᱟᱡᱟᱨ ᱫᱟᱬᱟᱱ ᱡᱷᱚᱛᱚ ᱦᱟᱹᱯᱤᱫ ᱟᱠᱟᱱᱟ᱾ ᱪᱮᱫ ᱮᱢ ᱪᱮᱠᱟᱭᱟ? ᱚᱠᱟᱛᱮᱢ ᱪᱟᱞᱟᱜᱼᱟ? ᱪᱮᱫ ᱦᱚᱸ ᱵᱟᱢ ᱴᱷᱤᱠᱟᱹ ᱫᱟᱲᱮᱭᱟᱜ ᱠᱟᱱᱟ᱾ ᱛᱚᱵᱮ ᱪᱚᱞᱚ ᱵᱚᱱ ᱩᱥᱩᱞ ᱰᱩᱝᱨᱤ ᱪᱮᱛᱟᱱ, ᱡᱤᱣᱤ ᱞᱟᱲᱮᱡ, ᱢᱚᱱᱮ ᱵᱚᱫᱞᱟᱣ᱾ ᱱᱚᱣᱟ ᱫᱚ ᱟᱡᱚᱫᱤᱭᱟᱹ ᱵᱩᱨᱩ ᱪᱚᱴ ᱨᱮ ᱢᱮᱱᱟᱜ ᱩᱥᱩᱞ ᱰᱩᱝᱨᱤ ᱟᱛᱳ ᱨᱮ ᱢᱮᱱᱟᱜ ᱣᱟᱪ ᱴᱟᱣᱟᱨ ᱠᱟᱱᱟ, ᱡᱟᱦᱟᱸ ᱫᱚ ᱩᱥᱩᱞ ᱰᱩᱝᱨᱤ ᱥᱟᱱᱨᱟᱭᱤᱡᱽ ᱯᱚᱭᱮᱱᱴ ᱠᱚ ᱢᱮᱛᱟᱜᱼᱟ᱾ ᱱᱚᱰᱮ ᱠᱷᱚᱱ ᱜᱮ ᱨᱟᱝ ᱛᱟᱸᱵᱟ ᱛᱷᱟᱹᱨᱤ ᱞᱮᱠᱟᱱ ᱵᱮᱲᱟ ᱫᱚ ᱨᱟᱠᱟᱵᱼᱟ᱾ ᱧᱮᱧᱮᱞ ᱞᱟᱹᱜᱤᱫ ᱛᱮ ᱫᱟᱬᱟᱱ ᱦᱚᱲ ᱠᱚ ᱵᱷᱳᱨ ᱠᱷᱚᱱ ᱠᱚ ᱛᱟᱺᱜᱤ ᱛᱟᱲᱟ ᱠᱚᱜᱼᱟ᱾ ᱯᱷᱮᱵᱽᱨᱩᱣᱟᱨᱤ ᱢᱟᱨᱪ ᱨᱮᱫᱚ ᱥᱮᱨᱢᱟ ᱥᱟᱯᱷᱟ ᱛᱟᱦᱮᱱ ᱛᱮ ᱢᱚᱸᱡᱽ ᱧᱮᱞᱚᱜᱼᱟ᱾ ᱵᱷᱳᱨ 4:30 ᱵᱟᱡᱟᱜ ᱠᱷᱚᱱ 5 ᱵᱟᱡᱟᱜ ᱚᱠᱛᱚ ᱨᱮ ᱥᱮᱴᱮᱨ ᱛᱟᱦᱮᱱ ᱞᱟᱜᱟᱜᱼᱟ᱾ ᱟᱡᱚᱫᱤᱭᱟᱹ ᱵᱩᱨᱩ ᱦᱤᱞᱴᱚᱯ ᱠᱷᱚᱱ 7 ᱠᱤᱢᱤ ᱦᱚᱨ ᱠᱟᱱᱟ ᱟᱨ ᱥᱟᱸᱡᱽᱛᱮ ᱜᱚᱞ ᱵᱩᱱᱩᱢ, ᱦᱟᱹᱛᱤ ᱠᱷᱩᱱᱴᱟᱹᱣ ᱫᱷᱤᱨᱤ, ᱢᱟᱨᱟᱝ ᱵᱩᱨᱩ ᱯᱟᱸᱡᱟ ᱪᱟᱹᱴᱟᱹᱱᱤ, ᱧᱤᱫᱤᱨ ᱜᱷᱩᱴᱩ ᱦᱚᱨᱛᱮ᱾ ᱜᱟᱭᱱᱟᱦᱟᱨ ᱥᱮᱨᱮᱧ ᱠᱟᱹᱨᱤᱠᱚᱞ ᱠᱚᱫᱚ ᱥᱟᱶᱛᱟ ᱫᱚᱨᱚᱫᱤᱭᱟᱹ᱾ ᱮᱱᱮᱡ ᱛᱟᱞᱟᱛᱮ, ᱥᱮᱨᱮᱧ ᱛᱟᱞᱟᱛᱮ ᱥᱟᱶᱛᱟ ᱢᱟᱱᱣᱟ ᱨᱟᱹᱥᱠᱟᱹ ᱠᱚ ᱦᱟᱹᱴᱤᱧ ᱟᱠᱚ ᱠᱟᱱᱟ᱾ ᱨᱟᱹᱥᱠᱟᱹ ᱨᱚᱢᱚᱡᱽ ᱨᱮ ᱫᱚᱦᱚ ᱠᱟᱛᱮ ᱢᱚᱱᱮ ᱡᱤᱣᱤ ᱱᱟᱯᱟᱭ ᱠᱚ ᱫᱚᱦᱚ ᱤᱫᱤᱭᱮᱫ ᱛᱟᱵᱚᱱᱟ᱾ ᱢᱟᱱᱣᱟ ᱨᱟᱹᱥᱠᱟᱹ ᱛᱟᱞᱟᱛᱮ ᱞᱟᱠᱷ ᱞᱟᱠᱷ ᱢᱟᱹᱱᱢᱤ ᱴᱷᱮᱱ ᱥᱮᱴᱮᱨ ᱫᱟᱠᱚ᱾ ᱮᱱᱮᱡ ᱥᱮᱨᱮᱧ ᱛᱟᱞᱟᱛᱮ ᱟᱹᱰᱤ ᱥᱟᱸᱜᱮ ᱥᱮᱨᱮᱧ ᱠᱟᱹᱨᱤᱜᱚᱞ ᱜᱟᱭᱱᱟᱦᱟᱨ ᱠᱚ ᱟᱠᱚᱣᱟᱜ ᱡᱤᱭᱚᱱ ᱰᱷᱚᱸᱜᱟ ᱠᱚ ᱞᱟᱦᱟᱭᱮᱫᱟ᱾ ᱚᱲᱟᱜ ᱥᱚᱝᱥᱟᱨ ᱜᱤᱫᱟᱹᱨ ᱯᱤᱫᱟᱹᱨᱟᱜ ᱟᱹᱠᱷᱤᱨ ᱡᱚᱯᱲᱟᱣ ᱢᱮᱱᱟᱜ ᱟᱠᱟᱫᱟ᱾ ᱢᱮᱱᱠᱷᱟᱱ ᱞᱚᱠᱰᱟᱣᱩᱱ ᱢᱩᱦᱤᱢ ᱚᱠᱛᱚ ᱨᱮ ᱚᱲᱟᱜ ᱨᱮ ᱟᱴᱚᱠ ᱛᱟᱦᱮᱸ ᱠᱟᱛᱮ ᱥᱟᱱᱟᱢᱟᱜ ᱫᱷᱤᱸᱜᱟᱹᱞ ᱥᱟᱸᱜᱟᱞᱚᱜ ᱠᱟᱱᱟ᱾ ᱟᱹᱰᱤ ᱟᱱᱟᱴ ᱮᱴᱠᱮᱴᱚᱬᱮ ᱨᱮ ᱯᱟᱲᱟᱣ ᱟᱠᱟᱱᱟ ᱠᱚ᱾ ᱠᱟᱹᱨᱤᱜᱚᱞ ᱠᱚᱣᱟᱜ ᱢᱩᱦᱤᱢ ᱚᱠᱛᱚ ᱥᱮᱴᱮᱨ ᱟᱠᱟᱱᱟ᱾ ᱥᱤᱨᱡᱚᱱ ᱦᱟᱹᱯᱤᱫᱚᱜ ᱠᱟᱱᱟ᱾ ᱡᱚᱦᱟᱨ, ᱪᱟᱸᱫᱚ ᱵᱟᱨᱟᱵᱟᱨᱤ ᱜᱚ ᱟᱨ ᱵᱟᱵᱟ ᱟᱨ ᱤᱯᱤᱞ ᱵᱟᱨᱟᱵᱟᱨᱤ ᱵᱚᱭᱦᱟ ᱢᱤᱥᱨᱟ ᱠᱚ᱾ ᱛᱮᱦᱮᱧ ᱟᱨᱴᱤᱥᱴ ᱠᱚᱣᱟᱜ, ᱥᱮᱨᱮᱧ ᱥᱤᱞᱯᱤ ᱠᱚᱣᱟᱜ, ᱥᱮᱨᱮᱧ ᱜᱟᱭᱱᱟᱦᱟᱨ ᱠᱚᱣᱟᱜ ᱚᱵᱚᱥᱛᱷᱟ ᱟᱹᱰᱤ ᱵᱟᱹᱲᱤᱡ ᱜᱮᱭᱟ, ᱟᱹᱰᱤ ᱥᱳᱪᱚᱱᱤᱭᱚ ᱜᱮᱭᱟ᱾ ᱡᱟᱦᱟᱸᱭ ᱫᱚ ᱥᱚᱢᱟᱡᱽ ᱨᱮᱭᱟᱜ ᱠᱟᱛᱷᱟ, ᱡᱟᱦᱟᱸᱭ ᱫᱚ ᱟᱹᱨᱤᱪᱟᱹᱞᱤ, ᱡᱟᱦᱟᱸᱭ ᱫᱚ ᱮᱱᱮᱡ ᱥᱮᱨᱮᱧ, ᱡᱟᱦᱟᱸᱭ ᱫᱚ ᱠᱨᱤᱥᱴᱤ ᱠᱚ ᱥᱟᱵ ᱫᱚᱦᱚᱭ ᱛᱟᱵᱚᱱᱟ, ᱩᱱᱠᱩᱣᱟᱜ ᱠᱟᱛᱷᱟ ᱛᱷᱚᱲᱟ ᱦᱩᱫᱤᱥᱚᱜ ᱛᱟᱵᱚᱱ ᱯᱮᱥᱮ᱾ ᱩᱱᱠᱩ ᱚᱠᱟᱨᱮ ᱢᱮᱱᱟᱜ ᱠᱚᱣᱟ, ᱪᱮᱫ ᱞᱮᱠᱟ ᱢᱮᱱᱟᱜ ᱠᱚᱣᱟ? ᱟᱹᱰᱤ ᱵᱟᱹᱲᱤᱡ, ᱟᱹᱰᱤ ᱫᱩᱠ ᱟᱨ ᱟᱹᱰᱤ ᱠᱚᱥᱴᱚ ᱨᱮ ᱢᱮᱱᱟᱜ ᱞᱮᱭᱟ᱾ ᱠᱟᱨᱚᱱ ᱟᱞᱮᱭᱟᱜ ᱞᱟᱡ ᱫᱟᱠᱟ ᱨᱟᱹᱥᱠᱟᱹ ᱫᱤᱥᱚᱢ ᱛᱟᱞᱟ ᱨᱮᱞᱮ ᱵᱟᱧᱪᱟᱜ ᱠᱟᱱᱟ, ᱢᱟᱱᱣᱟ ᱛᱟᱞᱟ ᱨᱮᱞᱮ ᱵᱟᱧᱪᱟᱜ ᱠᱟᱱᱟ᱾ ᱛᱤᱦᱤᱧ ᱠᱳᱨᱳᱱᱟ ᱨᱮᱭᱟᱜ ᱡᱟ ᱯᱚᱨᱤᱥᱛᱷᱤᱛᱤ, ᱟᱞᱮᱭᱟᱜ ᱵᱟᱹᱱᱩᱜᱼᱟ ᱯᱨᱳᱜᱨᱟᱢ, ᱵᱟᱹᱱᱩᱜᱼᱟ ᱮᱱᱮᱡ ᱥᱮᱨᱮᱧ, ᱵᱟᱹᱱᱩᱜᱼᱟ ᱥᱴᱮᱡᱽ, ᱪᱮᱠᱟᱞᱮ ᱵᱟᱧᱪᱟᱜᱼᱟ ᱵᱚᱭᱦᱟ? ᱛᱷᱚᱲᱟ ᱦᱩᱫᱤᱥ ᱨᱮᱭᱟᱜ ᱠᱟᱛᱷᱟ ᱠᱟᱱ ᱜᱮᱭᱟ᱾ ᱚᱱᱟᱛᱮᱧ ᱢᱮᱱᱟ, ᱟᱹᱰᱤ ᱫᱩᱠ ᱟᱨ ᱟᱹᱰᱤ ᱫᱩᱠ ᱫᱚᱨᱭᱟ ᱨᱮ ᱞᱮ ᱞᱟᱹᱲᱦᱟᱹᱭ ᱠᱟᱱ ᱱᱚᱣᱟ ᱠᱳᱨᱳᱱᱟ ᱯᱚᱨᱤᱥᱛᱷᱤᱛᱤ ᱨᱮ᱾ ᱡᱚᱛᱚ ᱯᱷᱮᱱ ᱟᱨ ᱫᱤᱥᱚᱢ ᱯᱮᱲᱟ, ᱥᱟᱹᱨᱤᱜᱮ ᱟᱹᱰᱤ ᱦᱩᱫᱤᱥ ᱨᱮᱭᱟᱜ ᱠᱟᱛᱷᱟ ᱠᱟᱱᱟ᱾ ᱡᱟᱦᱟᱸᱭ ᱮᱱᱮᱡ ᱥᱮᱨᱮᱧ, ᱡᱟᱦᱟᱸᱭ ᱟᱹᱨᱤᱪᱟᱹᱞᱤ, ᱡᱟᱦᱟᱸᱭ ᱠᱨᱤᱥᱴᱤ ᱠᱚ ᱵᱟᱧᱪᱟᱣᱟ, ᱩᱱᱠᱩᱣᱟᱜ ᱦᱟᱞᱚᱛ ᱥᱟᱹᱨᱤᱜᱮ ᱟᱹᱰᱤ ᱠᱷᱟᱨᱟᱯ ᱨᱮ ᱢᱮᱱᱟᱜᱼᱟ, ᱟᱹᱰᱤ ᱵᱟᱹᱲᱤᱡ ᱢᱮᱱᱟᱜ ᱞᱮᱭᱟ᱾ ᱚᱱᱟᱛᱮ ᱛᱷᱚᱲᱟ ᱟᱯᱮ ᱴᱷᱮᱱ ᱥᱟᱨ ᱥᱟᱹᱜᱩᱱ ᱴᱤᱵᱷᱤ ᱪᱮᱱᱮᱞ ᱨᱮ ᱢᱤᱫ ᱵᱟᱨ ᱠᱟᱛᱷᱟ ᱞᱟᱹᱭ ᱞᱟᱹᱜᱤᱫ ᱛᱤᱦᱤᱧ ᱥᱮᱴᱮᱨ ᱟᱠᱟᱱ ᱟᱨ ᱛᱤᱦᱤᱧ ᱥᱟᱹᱨᱤᱜᱮ ᱞᱟᱹᱞᱟᱹᱭ ᱥᱟᱱᱟᱧ ᱠᱟᱱ, ᱟᱞᱮᱭᱟᱜ ᱫᱩᱞᱟᱹᱲ, ᱟᱞᱮᱭᱟᱜ ᱨᱟᱹᱥᱠᱟᱹ ᱛᱤᱦᱤᱧ ᱫᱚ ᱚᱠᱟᱭᱮᱱ ᱛᱟᱞᱮᱭᱟ? ᱚᱱᱟᱛᱮᱧ ᱢᱮᱱᱟ, ᱛᱷᱚᱲᱟ ᱟᱞᱮᱭᱟᱜ ᱠᱟᱛᱷᱟ ᱦᱩᱫᱤᱥᱚᱜ ᱛᱟᱵᱚᱱ ᱯᱮ ᱫᱤᱥᱚᱢ ᱯᱮᱲᱟ, ᱟᱨ ᱛᱷᱚᱲᱟ ᱟᱞᱮᱭᱟᱜ ᱠᱟᱛᱷᱟ ᱥᱮ ᱟᱞᱮᱭᱟᱜ ᱜᱚᱲᱚ ᱞᱟᱹᱜᱤᱫ ᱡᱩᱫᱤ ᱡᱟᱦᱟᱸᱭᱟᱜ ᱤᱪᱪᱷᱟ ᱛᱟᱦᱮᱱ ᱠᱷᱟᱡ, ᱥᱟᱨ ᱥᱟᱹᱜᱩᱱ ᱴᱤᱵᱷᱤ ᱥᱮ ᱪᱮᱱᱮᱞ ᱥᱟᱛᱮ ᱡᱳᱜᱟᱡᱳᱜᱽ ᱛᱟᱵᱚᱱ ᱯᱮ᱾ ᱚᱱᱟᱜᱮ ᱤᱧ ᱥᱮᱫ ᱠᱷᱚᱡ ᱟᱹᱰᱤ ᱟᱹᱰᱤ ᱱᱮᱦᱚᱨ ᱟᱨ ᱡᱚᱦᱟᱨ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾